ᱠᱟᱞᱚᱢ ᱪᱟᱢᱯᱤᱭᱟᱱ ᱴᱤᱢ ᱥᱟᱫᱷᱩ ᱢᱟᱨᱟᱱᱰᱤᱭᱟᱜ ᱱᱮᱛᱨᱤᱛᱵ ᱛᱮ ᱱᱮᱥ ᱦᱚᱸ ᱟᱥᱟ ᱵᱩᱡᱷᱟᱹᱜ ᱠᱟᱱᱟ ᱡᱮ ᱪᱟᱢᱯᱤᱭᱟᱱᱚᱜᱼᱟ ᱠᱚ᱾ ᱟᱨ ᱡᱩᱱᱤᱭᱟᱨ ᱜᱤᱫᱽᱨᱟᱹ ᱡᱟᱦᱟᱸᱭ ᱠᱚ ᱛᱟᱦᱮᱸ ᱠᱟᱱᱟ, ᱥᱟᱱᱟᱢ ᱠᱚᱜᱮ ᱡᱚᱦᱟᱨ ᱛᱟᱵᱚᱱ, ᱟᱨ ᱛᱮᱦᱮᱧᱟᱜ ᱵᱷᱤᱰᱤᱭᱳ ᱡᱚᱛᱚ ᱠᱚᱜᱮ ᱟᱨᱦᱚᱸ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱛᱮᱦᱮᱧ ᱫᱚ ᱱᱟᱦᱟᱜ ᱥᱚᱱᱤᱵᱟᱨ ᱠᱟᱱᱟ ᱛᱟᱵᱚᱱ, ᱟᱨ ᱛᱮᱦᱮᱧ ᱫᱚ ᱯᱷᱨᱮᱱᱰᱞᱤ ᱢᱮᱪ ᱪᱟᱹᱞᱩ ᱟᱠᱟᱱᱟ᱾ ᱟᱨ ᱥᱚᱱᱤᱵᱟᱨ ᱠᱮ ᱥᱚᱱᱤᱵᱟᱨ ᱫᱚ ᱱᱟᱦᱟᱜ ᱯᱷᱨᱮᱱᱰᱞᱤ ᱢᱮᱪ ᱛᱟᱦᱮᱱ ᱠᱟᱱᱟ ᱟᱞᱮ ᱴᱟᱴᱟ ᱢᱳᱴᱚᱨᱥ ᱯᱞᱮᱭᱟᱨ ᱥᱟᱶ᱾ ᱟᱫᱚ ᱚᱠᱟ ᱴᱤᱢ ᱥᱟᱞᱟᱜ ᱛᱮᱦᱮᱧ ᱫᱚ ᱱᱟᱦᱟᱜ ᱯᱷᱨᱮᱱᱰᱞᱤ ᱢᱮᱪ ᱪᱟᱹᱞᱩ ᱟᱠᱟᱱᱟ, ᱤᱧ ᱦᱚᱸ ᱛᱟᱵᱚᱱ ᱵᱟᱹᱧ ᱵᱟᱰᱟᱭ ᱜᱚᱫ ᱟᱠᱟᱫᱼᱟ᱾ ᱟᱫᱚ ᱱᱟᱦᱟᱜ ᱵᱷᱤᱰᱤᱭᱳ ᱨᱮ ᱠᱚᱱᱴᱤᱱᱤᱭᱩ ᱯᱮ ᱛᱟᱦᱮᱱ ᱠᱷᱟᱱ ᱵᱷᱤᱰᱤᱭᱳ ᱢᱩᱪᱟᱹᱫ ᱨᱮᱦᱚᱸ ᱤᱧ ᱞᱟᱹᱭ ᱟᱯᱮ ᱜᱮᱭᱟ ᱚᱠᱟ ᱥᱟᱞᱟᱜ ᱢᱮᱪ ᱛᱟᱦᱮᱸ ᱞᱮᱱᱟ᱾ ᱟᱨ ᱱᱤᱛᱚᱜ ᱫᱚ ᱱᱟᱦᱟᱜ ᱥᱮᱠᱮᱱᱰ, ᱢᱟᱱᱮ ᱥᱮᱠᱮᱱᱰ ᱦᱟᱯ ᱪᱟᱹᱞᱩ ᱟᱠᱟᱱᱟ᱾ ᱟᱨ ᱤᱧ ᱫᱚ ᱯᱷᱟᱥᱴ ᱦᱟᱯ ᱤᱧ ᱮᱱᱮᱡ ᱠᱟᱱᱟ ᱛᱟᱦᱮᱸᱫ ᱛᱟᱵᱚᱱ᱾ ᱫᱩᱠ ᱨᱮᱱᱟᱜ ᱠᱟᱛᱷᱟ, ᱯᱷᱟᱥᱴ ᱦᱟᱯ ᱮᱱᱮᱡ ᱡᱚᱠᱷᱟᱜ ᱢᱟᱱᱮ ᱡᱟᱸᱜᱟᱧ ᱞᱮᱥᱲᱚ ᱮᱱᱛᱮ ᱦᱟᱹᱥᱩ ᱠᱤᱫᱤᱧᱟ, ᱚᱰᱚᱠ ᱮᱱᱟᱹᱧ᱾ ᱟᱨ ᱯᱷᱟᱥᱴ ᱦᱟᱯ ᱨᱮ ᱵᱟᱨᱭᱟ ᱜᱳᱞ, ᱵᱟᱨᱭᱟ ᱱᱟᱦᱟᱜ ᱞᱮ ᱜᱳᱞ ᱟᱠᱟᱜᱼᱟ, ᱢᱟᱱᱮ ᱤᱧ ᱢᱤᱫᱴᱟᱝ ᱱᱟᱦᱟᱜ ᱤᱧ ᱜᱳᱞ ᱟᱠᱟᱜᱼᱟ ᱟᱨ ᱢᱤᱫᱴᱟᱝ ᱟᱞᱮ ᱠᱚᱲᱟᱭ ᱜᱳᱞ ᱟᱠᱟᱜᱼᱟ᱾ ᱟᱫᱚ ᱤᱧ ᱫᱩᱧ ᱜᱳᱞ ᱯᱚᱨᱮ ᱫᱚ ᱛᱟᱭᱱᱚᱢ ᱛᱤᱧ ᱚᱰᱚᱠ ᱮᱱᱟ, ᱦᱟᱹᱥᱩ ᱠᱤᱫᱤᱧᱟ, ᱡᱟᱸᱜᱟ ᱞᱮᱥᱲᱚ ᱮᱱᱟᱹᱧ ᱪᱮ᱾ ᱟᱨ ᱥᱮᱠᱮᱱᱰ ᱦᱟᱯ ᱱᱟᱦᱟᱜ ᱪᱟᱹᱞᱩ ᱟᱠᱟᱱᱟ, ᱱᱤᱛᱚᱜ ᱥᱮᱠᱮᱱᱰ ᱦᱟᱯ ᱫᱚ ᱚᱠᱟ ᱥᱮᱫ ᱦᱚᱸ ᱜᱳᱞ ᱜᱚᱯᱚᱞ ᱵᱟᱝ ᱦᱩᱭ ᱟᱠᱟᱱᱟ᱾ ᱟᱫᱚ ᱢᱟᱱᱮ ᱢᱩᱪᱟᱹᱫ ᱛᱮ ᱱᱟᱦᱟᱜ, ᱢᱟᱱᱮ ᱮᱱᱮᱡ ᱢᱩᱪᱟᱹᱫ ᱛᱮ ᱱᱟᱦᱟᱜ ᱚᱠᱟ ᱥᱮᱫ ᱛᱤᱱᱟᱹᱜ ᱜᱚᱯᱚᱞ ᱦᱩᱭᱩᱜ ᱠᱟᱱᱟ, ᱚᱱᱟ ᱢᱟ ᱱᱟᱦᱟᱜ ᱤᱧ ᱞᱟᱹᱭ ᱟᱯᱮ ᱜᱮᱭᱟ᱾ ᱟᱨ ᱱᱚᱛᱮ ᱨᱮ ᱠᱚᱲᱟ ᱠᱚ ᱠᱤᱪᱷᱩ ᱮᱠᱥᱴᱨᱟ ᱯᱞᱮᱭᱟᱨ ᱱᱟᱦᱟᱜ ᱠᱚ, ᱱᱩᱠᱩ ᱵᱟᱠᱚ ᱮᱱᱮᱡ ᱟᱠᱟᱫ, ᱱᱩᱠᱩ ᱱᱚᱛᱮ ᱨᱮ ᱤᱭᱟᱹ ᱵᱟᱲᱟᱭᱮᱫ ᱠᱚ, ᱣᱟᱨᱢ ᱟᱯ ᱵᱟᱲᱟᱭᱮᱫ ᱠᱚ᱾ ᱟᱨ ᱠᱟᱴᱟᱯᱟ, कैसा? बढ़िया है। थोड़ा अब तुम तो नहीं खेले हो, अभी खेलेगा कि नहीं? अभी खेलेंगे। खेलेंगे। और खेलेगा तो कितना गोल मारेगा? देखते हैं कितना गोल होगा। अच्छा, और थोड़ा वीडियो में बोलिए, और तुम्हारा हाल चाल फिट है कि नहीं? हाँ, फिट है पूरा। पूरा फिट है, पूरा कट्टापा जैसा ही लग रहा है। हाँ। और कुछ खाया कि नहीं नाश्ता? कुछ नहीं किया अभी तो नाश्ता। कुछ नहीं खाया। अच्छा, ᱨᱟᱡᱩ ᱫᱟ, ᱞᱟᱹᱭ ᱧᱚᱜ ᱢᱮ ᱛᱟᱞᱟᱝ ᱠᱷᱚᱵᱚᱨ ᱵᱷᱤᱰᱤᱭᱳ ᱨᱮ, ᱦᱮᱸ? ᱪᱮᱫ? ᱱᱟᱭᱠᱤ ᱡᱩᱛᱟ ᱢᱟᱢ ᱦᱟᱛᱟᱣ ᱠᱮᱜᱼᱟ᱾ ᱟᱨ ᱱᱩᱭ ᱫᱚ ᱱᱟᱦᱟᱜ ᱯᱮ ᱧᱮᱞᱮ ᱠᱟᱱᱟ ᱨᱟᱡᱩ ᱫᱟ, ᱟᱨ ᱟᱹᱰᱤ ᱫᱤᱱ ᱯᱚᱨᱮ ᱵᱷᱤᱰᱤᱭᱳ ᱨᱤᱧ ᱫᱮᱠᱷᱟᱣ ᱧᱚᱜ ᱠᱟᱱᱟ, ᱱᱟᱭᱠᱤ ᱡᱩᱛᱟᱭ ᱦᱟᱛᱟᱣ ᱟᱠᱟᱫᱼᱟ᱾ ᱟᱨ ᱚᱱᱟ ᱱᱟᱭᱠᱤ ᱡᱩᱛᱟ ᱛᱤᱱᱟᱹᱜ ᱛᱮᱢ ᱠᱤᱨᱤᱧ ᱧᱚᱜ ᱠᱮᱫᱼᱟ ᱞᱟᱹᱭ ᱧᱚᱜ ᱢᱮ? 4000᱾ 4000 ᱛᱮ᱾ ᱫᱮᱠᱷᱟᱣ ᱧᱚᱜ ᱠᱷᱟᱱ ᱵᱮᱥ ᱴᱷᱤᱠ ᱨᱟᱠᱟᱵ ᱧᱚᱜ ᱠᱟᱛᱮ᱾ ᱦᱮᱸ? ᱵᱟᱝ, ᱫᱮᱠᱷᱟᱣ ᱧᱚᱜ ᱠᱚ ᱜᱮᱭᱟᱞᱟᱝ᱾ ᱱᱚᱜᱼᱚᱭ ᱱᱟᱦᱟᱜ ᱨᱟᱡᱩ ᱫᱟᱭ ᱠᱤᱨᱤᱧ ᱠᱮᱫᱼᱟ ᱱᱟᱣᱟ ᱡᱩᱛᱟ ᱱᱟᱭᱠᱤ᱾ ᱪᱮᱫ ᱞᱮᱠᱟ ᱠᱩᱥᱤᱭᱟᱜ ᱠᱟᱱᱟ ᱪᱮ ᱯᱮ ᱵᱟᱝᱟ? ᱮᱠ ᱱᱚᱢᱵᱚᱨ ᱧᱮᱞᱚᱜ ᱠᱟᱱᱟ᱾ ᱤᱧ ᱢᱟ ᱱᱟᱦᱟᱜ ᱟᱹᱰᱤ ᱛᱮᱫ ᱤᱧ ᱠᱩᱥᱤᱭᱟᱜ ᱠᱟᱱᱟ, ᱟᱫᱚ ᱤᱧ ᱢᱟ ᱵᱟᱹᱧ ᱠᱤᱨᱤᱧ ᱫᱟᱲᱮᱭᱟᱜ ᱠᱟᱱᱟ ᱯᱩᱭᱥᱟᱹ ᱠᱚ ᱚᱵᱷᱟᱵ ᱛᱮ᱾ ᱟᱢᱟᱜ ᱠᱤᱥᱟᱹᱬ ᱦᱚᱲ ᱠᱟᱱᱟ ᱥᱮ ᱫᱚ᱾ ᱟᱨ ᱞᱟᱹᱭ ᱧᱚᱜ ᱢᱮ ᱠᱷᱚᱵᱚᱨ ᱠᱚ᱾ ᱠᱷᱚᱵᱚᱨ ᱴᱷᱤᱠ ᱜᱮᱭᱟ᱾ ᱟᱢ ᱜᱮ ᱟᱢᱟᱜ ᱥᱚᱸᱜᱮᱢ ᱚᱰᱚᱠ ᱮᱱᱟ ᱢᱮᱪ ᱠᱷᱚᱱᱟᱜ᱾ ᱤᱧ ᱢᱟᱧ ᱤᱱᱡᱚᱭ ᱮᱱᱟ, ᱵᱟᱡᱟᱭᱱᱟᱹᱧ᱾ ᱟᱨ ᱱᱤᱛᱚᱜ ᱫᱷᱟᱹᱵᱤᱡ ᱛᱮ ᱛᱤᱱᱟᱹᱜ, ᱵᱟᱨᱭᱟ ᱜᱮ ᱜᱳᱞ ᱜᱚᱯᱚᱞ? ᱵᱟᱨᱭᱟ ᱜᱮ ᱜᱳᱞ ᱟᱠᱟᱱᱟ᱾ ᱟᱪᱪᱷᱟ᱾ ᱟᱨ ᱱᱚᱣᱟ ᱱᱟᱭᱠᱤ ᱡᱩᱛᱟᱹ ᱦᱚᱨᱚᱜ ᱠᱟᱛᱮ, ᱱᱟᱭᱠᱤ ᱡᱩᱛᱟᱹ ᱦᱚᱨᱚᱜ ᱠᱟᱛᱮ ᱪᱮᱫ ᱞᱮᱠᱟᱢ ᱵᱩᱡᱷᱟᱹᱣᱮᱫ ᱨᱟᱡᱩ ᱫᱟ? ᱟᱹᱰᱤ ᱵᱮᱥ ᱵᱩᱡᱷᱟᱹᱜ ᱠᱟᱱᱟ᱾ ᱦᱮᱸ? ᱟᱹᱰᱤ ᱵᱮᱥ ᱵᱩᱡᱷᱟᱹᱜ ᱠᱟᱱᱟ᱾ ᱵᱩᱡᱷᱟᱹᱣ ᱫᱟ᱾ ᱟᱪᱪᱷᱟ, ᱴᱷᱤᱠ ᱜᱮᱭᱟ᱾ ᱟᱨ ᱪᱟᱹᱞᱩ ᱟᱠᱟᱱᱟ ᱱᱟᱦᱟᱜ, ᱱᱚᱜᱼᱚ ᱱᱚᱝᱠᱟ ᱢᱮᱪ ᱠᱚ ᱠᱚᱲᱟ ᱠᱚᱠᱚ ᱮᱱᱮᱡ ᱠᱟᱱᱟ ᱪᱮ? ᱴᱷᱤᱠ ᱜᱮᱭᱟ, ᱢᱮᱪ ᱢᱩᱪᱟᱹᱫ ᱛᱮ ᱱᱟᱦᱟᱜ ᱪᱮᱫ ᱪᱮᱠᱟᱜ ᱠᱟᱱᱟ ᱞᱟᱹᱭ ᱟᱯᱮ ᱱᱟᱦᱟᱜ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱛᱟᱵᱚᱱ᱾ ᱱᱤᱛᱚᱜ ᱫᱚ ᱨᱚᱧᱡᱤᱛ ᱵᱚᱠᱚᱧ ᱥᱮᱠᱮᱱᱰ ᱦᱟᱯ ᱨᱮ ᱚᱰᱚᱠ ᱜᱚᱫ ᱟᱠᱟᱱᱟ ᱱᱟᱦᱟᱜ᱾ ᱟᱨ ᱨᱚᱧᱡᱤᱛ ᱵᱚᱠᱚᱧ, ᱪᱮᱫ ᱞᱮᱠᱟᱢ ᱵᱩᱡᱷᱟᱹᱣ ᱠᱮᱜᱼᱟ ᱮᱱᱮᱡ ᱨᱮ? ᱞᱟᱹᱭ ᱧᱚᱜ ᱢᱮ᱾ ᱛᱟᱡᱟ ᱜᱮ? ᱟᱨ ᱛᱤᱱᱟᱹᱜ ᱮᱢ ᱜᱳᱞ ᱞᱟᱜᱼᱟ ᱪᱮ ᱵᱟᱝ? ᱟᱢᱜᱮ ᱟᱹᱰᱤ ᱪᱟᱬᱮᱢ ᱚᱰᱚᱠ ᱮᱱᱟ᱾ ᱤᱧ ᱢᱟᱧ ᱞᱮᱥᱲᱚ ᱮᱱᱛᱤᱧ ᱚᱰᱚᱠ ᱮᱱᱟ᱾ ᱟᱨ ᱛᱤᱱᱟᱹᱜ ᱮᱢ ᱜᱳᱞ ᱞᱟᱜᱼᱟ ᱪᱮ ᱵᱟᱝ? ᱜᱳᱞ ᱫᱚ ᱵᱟᱝᱟ᱾ ᱟᱥᱤᱥᱴ ᱞᱟᱜᱼᱟᱢ? ᱟᱥᱤᱥᱴ ᱜᱮ ᱛᱟᱦᱮᱸ ᱠᱟᱱᱟ᱾ ᱦᱳᱭ ᱛᱚ᱾ ᱛᱟᱡᱟᱢ ᱟᱥᱤᱥᱴ ᱞᱟᱜᱼᱟ ᱛᱟᱦᱮᱸᱫ᱾ ᱟᱨ ᱞᱤᱜᱽ ᱢᱮᱪ ᱨᱮ ᱜᱳᱞ ᱦᱩᱭᱩᱜᱼᱟ᱾ ᱟᱪᱪᱷᱟ, ᱴᱷᱤᱠ ᱜᱮᱭᱟ᱾ ᱯᱷᱨᱮᱱᱰᱞᱤ ᱢᱮᱪ ᱠᱟᱱᱟ ᱥᱮ ᱮᱱᱠᱷᱟᱱ᱾ ᱦᱳᱭ᱾ ᱚᱱᱟ ᱦᱤᱥᱟᱹᱵ ᱡᱚᱛᱚ᱾ ᱟᱪᱪᱷᱟ᱾ ᱟᱨ ᱪᱮᱫ ᱞᱮᱠᱟ ᱞᱟᱸᱜᱟᱭᱮᱱᱟᱢ? ᱞᱟᱸᱜᱟ ᱫᱚ ᱵᱟᱝ ᱜᱮ, ᱠᱷᱮᱞ ᱢᱮᱥᱟ ᱦᱳᱭ, ᱢᱟᱱᱮ ᱡᱚᱛᱚ ᱯᱞᱮᱭᱟᱨ ᱢᱟᱱᱮ ᱯᱟᱹᱨᱤ ᱯᱟᱹᱨᱤ ᱮᱱᱮᱡ ᱫᱚᱨᱠᱟᱨ ᱜᱮ᱾ ᱦᱮᱸ᱾ ᱟᱪᱪᱷᱟ, ᱴᱷᱤᱠ ᱜᱮᱭᱟ, ᱟᱹᱰᱤ ᱱᱟᱯᱟᱭ ᱜᱮᱢ ᱠᱷᱮᱞ ᱠᱮᱜᱼᱟ᱾ ᱴᱷᱤᱠ᱾ ᱟᱨ ᱱᱤᱛᱚᱜ ᱫᱚ ᱱᱟᱦᱟᱜ ᱥᱩᱨᱚᱡᱽ ᱫᱟᱭ ᱵᱚᱞᱚᱱ ᱠᱟᱱᱟ᱾ ᱥᱩᱨᱚᱡᱽ ᱫᱟ, ᱛᱤᱱᱟᱹᱜ ᱮᱢ ᱜᱳᱞᱟ? ᱟᱪᱪᱷᱟ, ᱴᱷᱤᱠ ᱜᱮᱭᱟ᱾ ᱥᱚᱧᱡᱚᱭ ᱫᱟ, ᱟᱢ ᱫᱚ ᱵᱟᱢ ᱮᱱᱮᱡ ᱟᱠᱟᱫᱼᱟ? ᱟᱪᱪᱷᱟ, ᱴᱷᱤᱠ ᱜᱮᱭᱟ᱾ ᱦᱮᱸ? ᱢᱟ ᱨᱟᱡᱩ ᱫᱟ, ᱢᱟ ᱡᱟᱦᱟᱸᱭ ᱧᱩᱨᱟ ᱩᱱᱤ ᱠᱷᱚᱨᱪᱟᱭᱟ ᱢᱟ᱾ ᱟᱞᱚᱵᱤᱱ ᱧᱩᱨ ᱦᱚᱪᱚᱭᱟ, ᱢᱟ ᱥᱴᱟᱨᱴ ᱵᱤᱱ ᱱᱤᱛᱚᱜ ᱠᱷᱚᱱᱟᱜ᱾ ᱮᱠ, ᱫᱩᱭ, ᱛᱤᱱ, ᱢᱟ᱾ ᱮᱠ ᱱᱚᱢᱵᱚᱨ ᱨᱟᱡᱩ ᱫᱟ, ᱮᱠ ᱱᱚᱢᱵᱚᱨ᱾ ᱵᱟᱥ, ᱟᱞᱚᱵᱤᱱ ᱧᱩᱨ ᱦᱚᱪᱚᱭᱟ᱾ ᱟᱨ ᱡᱟᱦᱟᱸᱭ ᱧᱩᱨ ᱦᱚᱪᱚᱭᱟ, ᱩᱱᱤ ᱢᱟ ᱱᱟᱦᱟᱜ ᱠᱷᱚᱨᱪᱚᱭ ᱫᱚ᱾ ᱚᱱᱟ 10-20 ᱴᱟᱠᱟ ᱠᱷᱚᱨᱪᱚ ᱫᱚ ᱱᱟᱦᱟᱜ ᱵᱟᱝᱟ, ᱯᱩᱨᱟᱹ 100 ᱴᱟᱠᱟ, 100 ᱴᱟᱠᱟ ᱠᱷᱚᱱᱟᱜ ᱪᱮᱛᱟᱱ᱾ ᱨᱟᱡᱩ ᱫᱟ ᱧᱩᱨ ᱠᱮᱜᱼᱟ, ᱠᱷᱚᱨᱪᱚᱭᱟᱢ ᱨᱟᱡᱩ ᱫᱟ᱾ ᱨᱟᱡᱩ ᱫᱟ, ᱠᱚᱭ ᱧᱚᱜ ᱢᱮ᱾ ᱛᱤᱱᱟᱹᱜ ᱮᱢ ᱠᱷᱚᱨᱪᱟᱭᱟ ᱞᱟᱹᱭ ᱢᱮ, ᱛᱤᱱᱟᱹᱜ ᱮᱢ ᱠᱷᱚᱨᱪᱟᱭᱟ? ᱠᱷᱚᱨᱪᱚ, ᱚᱱᱟ ᱫᱚ ᱵᱟᱝ, ᱚᱱᱟ ᱵᱟᱝ, ᱵᱷᱤᱰᱤᱭᱳ ᱨᱮ ᱡᱟᱦᱟᱸᱧ ᱢᱮᱱ ᱟᱠᱟᱫ, ᱱᱚᱣᱟ ᱢᱟᱱᱮ ᱮᱲᱮ ᱟᱞᱚ ᱦᱩᱭᱩᱜ ᱢᱟ᱾ ᱡᱚᱛᱚ ᱦᱚᱲ ᱠᱚ ᱧᱮᱞᱮᱫᱼᱟ, ᱫᱤᱥᱚᱢ ᱦᱚᱲ᱾ ᱛᱤᱱᱟᱹᱜ, ᱦᱮᱸ? ᱛᱤᱱᱟᱹᱜ, ᱪᱮᱫ ᱮᱢ ᱠᱷᱚᱨᱪᱟᱭᱟ? ᱴᱷᱟᱱᱰᱟ ᱵᱚᱱ ᱧᱩᱭᱟ, 1-2 ᱞᱤᱴᱟᱨ ᱱᱟ᱾ ᱴᱷᱟᱱᱰᱟ ᱵᱚᱱ ᱧᱩᱭᱟ? ᱟᱪᱪᱷᱟ, ᱴᱷᱤᱠ ᱜᱮᱭᱟ᱾ ᱴᱷᱟᱱᱰᱟ ᱵᱚᱱ ᱧᱩᱭᱟ ᱟᱨ ᱵᱷᱤᱰᱤᱭᱳ ᱨᱮ ᱱᱟᱦᱟᱜ ᱫᱮᱠᱷᱟᱣ ᱦᱩᱭᱩᱜ ᱜᱮᱭᱟ᱾ ᱦᱮᱸ, ᱫᱮᱠᱷᱟᱣ ᱦᱩᱭᱩᱜ᱾ ᱴᱷᱤᱠ᱾ ᱱᱤᱛᱚᱜ ᱫᱚ ᱱᱟᱦᱟᱜ ᱵᱚᱱ ᱧᱮᱞ ᱫᱟᱲᱮᱭᱟᱜ ᱠᱟᱱᱟ ᱢᱚᱥᱟᱫᱟ ᱵᱚᱦᱚᱜ ᱨᱮ ᱛᱤᱱᱟᱹᱜ ᱜᱷᱟᱹᱲᱤᱡ ᱠᱚ ᱴᱟᱨᱦᱟᱭ ᱠᱟᱱᱟ ᱥᱮᱫᱟᱭ ᱯᱞᱮᱭᱟᱨ ᱛᱟᱵᱚᱱ᱾ ᱟᱹᱰᱤ ᱜᱷᱟᱹᱲᱤᱡ ᱱᱟᱦᱟᱜ ᱮᱢ ᱴᱟᱨᱦᱟᱣ ᱠᱟᱫᱮᱭᱟ᱾ ᱟᱹᱰᱤ ᱜᱷᱟᱹᱲᱤᱡ ᱮᱢ ᱴᱟᱨᱦᱟᱣ ᱠᱟᱫᱟ ᱢᱚᱥᱟᱫᱟ᱾ 30 ᱯᱞᱟᱥ ᱦᱤᱥᱟᱹᱵ ᱛᱮ ᱟᱹᱰᱤ ᱜᱷᱟᱹᱲᱤᱡ᱾ ᱦᱮᱸ? ᱞᱟᱸᱜᱟᱭᱮᱱᱟᱢ? ᱞᱟᱹᱭ ᱧᱚᱜ ᱢᱮ ᱢᱚᱥᱟᱫᱟ, ᱪᱮᱫ ᱞᱮᱠᱟᱢ ᱵᱩᱡᱷᱟᱹᱣ ᱠᱮᱜᱼᱟ? ᱟᱨ ᱟᱢᱟᱜ ᱢᱟᱱᱮ ᱩᱱᱟᱹᱜ ᱫᱤᱱ ᱢᱟᱱᱮ ᱯᱚᱨᱮ ᱥᱮ ᱩᱱᱟᱹᱜ ᱯᱨᱮᱠᱴᱤᱥ ᱵᱟᱝ ᱥᱮ᱾ ᱟᱪᱪᱷᱟ, ᱟᱨ ᱫᱤᱱ ᱜᱮᱵᱚ ᱯᱨᱮᱠᱴᱤᱥᱮᱫ ᱫᱚ᱾ ᱱᱚᱣᱟ ᱯᱨᱮᱠᱴᱤᱥ ᱫᱚ ᱵᱟᱠᱚ ᱵᱟᱭ ᱦᱩᱭ ᱠᱟᱱᱟ ᱥᱮ᱾ ᱚ, ᱱᱚᱣᱟ ᱯᱨᱮᱠᱴᱤᱥ ᱵᱟᱭ ᱦᱩᱭ ᱠᱟᱱᱟ᱾ ᱟᱪᱪᱷᱟ᱾ ᱟᱨ ᱵᱚᱠᱚᱧ, ᱞᱟᱹᱭ ᱧᱚᱜ ᱢᱮ ᱠᱷᱚᱵᱚᱨ᱾ ᱠᱷᱚᱵᱚᱨ ᱠᱚᱢᱟ ᱴᱷᱤᱠ ᱜᱮᱭᱟ, ᱱᱚᱝᱠᱟ ᱢᱮᱪ ᱪᱟᱞᱟᱜ ᱠᱟᱱᱟ ᱛᱚ᱾ ᱟᱨ ᱛᱮᱦᱮᱧᱟᱜ ᱢᱮᱪ ᱪᱮᱫ ᱞᱮᱠᱟᱢ ᱠᱷᱮᱞ ᱠᱮᱜᱼᱟ? ᱟᱨ ᱮᱱᱮᱡ ᱠᱟᱛᱮ ᱪᱮᱫ ᱞᱮᱠᱟᱢ ᱵᱩᱡᱷᱟᱹᱣ ᱠᱮᱜᱼᱟ? ᱛᱤᱱᱟᱹᱜ ᱴᱤᱢ ᱜᱳᱞ ᱠᱮᱜᱼᱟ? ᱠᱤᱪᱷᱩ ᱟᱢᱟᱜ ᱢᱚᱪᱟᱛᱮ ᱞᱟᱹᱭ ᱧᱚᱜ ᱢᱮ᱾ ᱮᱱᱮᱡ ᱢᱟ ᱴᱷᱤᱠ ᱜᱮ ᱪᱟᱞᱟᱣ ᱮᱱᱟ, ᱵᱮᱥ ᱜᱮᱵᱚᱱ ᱡᱚᱛᱚ ᱦᱚᱲ ᱵᱚᱱ ᱢᱮᱦᱱᱚᱛᱮᱜᱼᱟ, ᱴᱤᱢ ᱣᱟᱨᱠ ᱴᱤᱢ ᱛᱟᱵᱚᱱ ᱠᱚᱢᱵᱤᱱᱮᱥᱚᱱᱚᱜ ᱠᱟᱱᱟ᱾ ᱟᱨ ᱡᱟᱹᱥᱛᱤ ᱫᱚ ᱢᱤᱫᱴᱤᱡ ᱜᱤᱧ ᱜᱳᱞ ᱠᱮᱜᱼᱟ ᱛᱮᱦᱮᱧ ᱫᱚ᱾ ᱦᱳᱭᱛᱚ᱾ ᱟᱫᱚ ᱟᱢᱜᱮ ᱮᱥᱤᱥᱴ ᱟᱜ ᱢᱮ ᱛᱤᱱᱟᱹᱜ ᱴᱤ, ᱟᱢ ᱛᱤᱱᱟᱹᱜ ᱴᱤᱢ ᱜᱳᱞ ᱠᱮᱜᱼᱟᱢ? ᱤᱧ ᱢᱟ ᱢᱤᱫᱴᱟᱜ ᱜᱤᱧ ᱜᱳᱞ ᱞᱟᱜᱼᱟ ᱟᱨ ᱤᱧ ᱢᱟ ᱡᱟᱸᱜᱟᱧ ᱞᱮᱥᱚᱲ ᱮᱱ ᱠᱷᱟᱱᱤᱧ ᱚᱰᱚᱠ ᱮᱱᱟ᱾ ᱦᱳᱭᱛᱚ᱾ ᱢᱮᱪ ᱢᱟ ᱱᱟᱜ ᱪᱟᱞᱟᱜ ᱠᱟᱱ ᱜᱮᱭᱟ ᱛᱟᱵᱚᱱ᱾ ᱦᱳᱭᱛᱚ᱾ ᱧᱮᱞ ᱫᱟᱲᱮᱭᱟᱜ ᱠᱟᱱᱟ ᱯᱮ ᱥᱟᱹᱫᱷᱩ ᱫᱟ ᱟᱨ ᱥᱟᱦᱤᱞ᱾ ᱟᱨ ᱛᱮᱦᱮᱧᱟᱜ ᱢᱮᱪ ᱫᱚ ᱱᱟᱦᱟᱜ ᱛᱟᱵᱚᱱ ᱪᱟᱵᱟ ᱜᱚᱫ ᱮᱱᱟ᱾ ᱟᱨ ᱛᱮᱦᱮᱧᱟᱜ ᱢᱮᱪ ᱫᱚ ᱛᱤᱱᱟᱹᱜ ᱴᱤ, ᱯᱟᱸᱪᱴᱤ ᱜᱳᱞ ᱛᱮ ᱱᱟᱦᱟᱜ ᱞᱮ ᱫᱟᱲᱮᱭᱮᱱᱟ᱾ ᱟᱨ ᱟᱠᱚ ᱫᱚ ᱱᱟᱦᱟᱜ ᱟᱞᱮᱨᱮᱱ ᱮᱜᱮᱱᱥᱴ ᱴᱤᱢ ᱫᱚ ᱱᱟᱦᱟᱜ ᱡᱤᱨᱳ, ᱢᱤᱫᱴᱟᱝ ᱦᱚᱸ ᱵᱟᱠᱚ ᱜᱳᱞ ᱞᱟᱜᱼᱟ᱾ ᱟᱨ ᱚᱠᱟ ᱥᱟᱞᱟᱜ ᱵᱚᱠᱚᱧ ᱛᱮᱦᱮᱧ ᱯᱟᱲᱟᱣ ᱞᱮᱱᱟ, ᱠᱤᱪᱷᱩ ᱞᱟᱹᱭ ᱧᱚᱜ ᱟᱠᱚ ᱢᱮ, ᱤᱧ ᱢᱟ ᱵᱟᱹᱧ ᱵᱟᱲᱟᱭ ᱜᱚᱫ ᱟᱠᱟᱫᱼᱟ, ᱟᱢ ᱞᱟᱹᱭ ᱢᱮ᱾ ᱛᱮᱦᱮᱧ ᱫᱚ ᱯᱟᱞᱮ ᱱᱩᱠᱩ ᱱᱚᱰᱮ ᱥᱩᱨ ᱨᱮᱱ ᱜᱮ, ᱵᱟᱜᱩᱱ ᱟᱹᱛᱩ ᱯᱟᱞᱮ᱾ ᱵᱟᱜᱩᱱ ᱟᱹᱛᱩ, ᱟᱪᱪᱷᱟ᱾ ᱛᱮᱦᱮᱧᱟᱜ ᱢᱮᱪ ᱫᱚ ᱱᱟᱦᱟᱜ ᱵᱟᱜᱩᱱ ᱟᱹᱛᱩ ᱥᱟᱞᱟᱜ ᱛᱟᱦᱮᱸ ᱞᱮᱱᱟ ᱟᱨ ᱯᱟᱸᱪᱴᱤ ᱜᱳᱞ ᱛᱮ ᱱᱟᱦᱟᱜ ᱞᱮ ᱫᱟᱲᱮᱭᱮᱱᱟ᱾ ᱟᱨ ᱱᱤᱛᱚᱜ ᱫᱚ ᱠᱚᱲᱟ ᱠᱚᱠᱚ ᱥᱴᱨᱮᱪᱤᱝ ᱵᱟᱲᱟ ᱧᱚᱜᱮᱜᱼᱟ ᱠᱟᱹᱴᱤᱡ᱾ ᱟᱨ ᱤᱧ ᱢᱤᱫᱴᱟᱝ ᱤᱧ ᱜᱳᱞ ᱠᱮᱜᱼᱟ ᱛᱮᱦᱮᱧᱟᱜ ᱢᱮᱪ ᱨᱮ, ᱥᱟᱦᱤᱞ ᱵᱚᱠᱚᱧ ᱢᱤᱫᱴᱟᱝ᱾ ᱠᱟᱴᱟᱯᱟ! ᱟᱨ ᱥᱚᱧᱡᱚᱭ ᱢᱤᱫᱴᱟᱝ ᱜᱳᱞ ᱠᱮᱜᱼᱟ ᱱᱩᱜᱼᱩᱭ ᱱᱩᱭ᱾ ᱟᱨ ᱥᱩᱱᱤᱞ ᱢᱤᱫᱴᱟᱝ ᱮ ᱜᱳᱞ ᱠᱮᱜᱼᱟ, ᱥᱩᱱᱤᱞ ᱵᱚᱠᱚᱧ ᱢᱤᱫᱴᱟᱝ᱾ ᱟᱨ ᱪᱮᱫ ᱞᱮᱠᱟ ᱛᱮᱦᱮᱧ ᱜᱳᱞ ᱠᱟᱛᱮ ᱪᱮᱫ ᱞᱮᱠᱟᱢ ᱵᱩᱡᱷᱟᱹᱣ ᱠᱮᱜᱼᱟ ᱵᱚᱠᱚᱧ, ᱞᱟᱹᱭ ᱧᱚᱜ ᱢᱮ᱾ ᱟᱹᱰᱤ ᱱᱟᱯᱟᱭ, ᱟᱨ ᱢᱤᱥᱴᱮᱠ ᱦᱚᱸ ᱟᱹᱰᱤ ᱦᱩᱭᱩᱜ ᱠᱟᱱᱟ ᱛᱟᱦᱮᱸᱫ᱾ ᱢᱤᱥᱴᱮᱠ ᱦᱚᱸ ᱦᱩᱭᱩᱜ ᱠᱟᱱᱟ, ᱟᱪᱪᱷᱟ᱾ ᱚᱱᱟ ᱠᱚ ᱥᱩᱫᱷᱟᱹᱨ ᱦᱩᱭᱩᱜᱼᱟ᱾ ᱥᱩᱫᱷᱟᱹᱨ ᱦᱩᱭᱩᱜᱼᱟ, ᱱᱚᱣᱟ ᱯᱷᱨᱮᱱᱰᱞᱤ ᱢᱮᱪ ᱠᱟᱱᱟ, ᱡᱮᱢᱚᱱ ᱞᱤᱜᱽ ᱨᱮ ᱚᱱᱠᱟ ᱟᱞᱚ ᱦᱩᱭᱩᱜ ᱢᱟ᱾ ᱦᱳᱭ᱾ ᱟᱨ ᱪᱳᱭᱛᱚᱱ ᱫᱟ ᱪᱮᱫ ᱞᱮᱠᱟ ᱩᱫᱽᱜᱟᱹᱨ ᱮᱱᱟ? ᱟᱹᱰᱤ ᱩᱫᱽᱜᱟᱹᱨ ᱡᱷᱟᱜ ᱡᱷᱟᱜ᱾ ᱯᱩᱨᱟᱹ ᱥᱤᱛᱩᱝ ᱠᱟᱱᱟ, ᱯᱩᱨᱟᱹ ᱥᱤᱛᱩᱝ ᱥᱟᱹᱨᱫᱤ ᱠᱟᱱᱟ᱾ ᱥᱤᱛᱩᱝ᱾ ᱠᱚᱥᱴᱚ ᱵᱩᱡᱷᱟᱹᱣ ᱞᱮᱱᱟ ᱪᱮ ᱵᱟᱝ? ᱧᱟᱨᱟᱞ ᱧᱟᱨᱟᱞ ᱥᱤᱛᱩᱝ ᱨᱮ᱾ ᱟᱪᱪᱷᱟ᱾ ᱤᱧᱟᱹᱜ ᱵᱟᱨ ᱢᱮᱱ ᱠᱟᱢ, ᱵᱟᱨ ᱵᱟᱡᱟᱣᱮᱱᱟ, ᱢᱟᱨ ᱞᱮᱫ ᱜᱮᱭᱟᱭ᱾ ᱟᱨ ᱥᱤᱵᱟ ᱵᱚᱠᱚᱧ, ᱥᱮ ᱵᱟᱝ, ᱥᱤᱵᱟ ᱫᱟᱫᱟ ᱦᱚᱸ ᱟᱹᱰᱤ ᱠᱮᱴᱮᱡ ᱮ ᱢᱟᱨ ᱞᱟᱜᱼᱟ ᱛᱟᱦᱮᱸᱫ, ᱯᱩᱨᱟᱹ ᱵᱟᱨ ᱟᱨ ᱵᱟᱨ ᱨᱮᱜᱮ ᱛᱟᱭ ᱵᱟᱡᱟᱣᱮᱱᱟ, ᱵᱟᱨᱭᱟ ᱯᱮᱭᱟ ᱥᱩᱴᱤᱝ ᱞᱟᱜᱼᱟ ᱛᱟᱦᱮᱸᱫ᱾ ᱛᱮᱦᱮᱧ ᱵᱮᱰ ᱞᱟᱠ ᱛᱮ ᱵᱟᱭ ᱜᱟᱱ ᱞᱮᱱᱟ, ᱟᱨ ᱢᱤᱫ ᱫᱷᱟᱣ ᱜᱳᱞ ᱦᱩᱭᱩᱜᱼᱟ᱾ ᱛᱮᱦᱮᱧ ᱵᱟᱨ ᱠᱚᱨᱮ ᱜᱮ ᱢᱤᱫᱴᱤᱝ ᱵᱟᱨᱭᱟ ᱵᱚᱞ ᱵᱟᱡᱟᱣᱮᱱᱟ᱾ ᱟᱪᱪᱷᱟ᱾ ᱠᱳᱥᱤᱥ ᱟᱵᱚ ᱟᱜᱽᱞᱮ ᱵᱟᱨ ᱨᱮ ᱜᱳᱞ ᱨᱮ᱾ ᱦᱳᱭ, ᱦᱳᱭ᱾ ᱴᱷᱤᱠ ᱜᱮᱭᱟ, ᱡᱮᱢᱚᱱ ᱞᱤᱜᱽ ᱢᱮᱪ ᱠᱚᱨᱮ ᱢᱤᱥᱴᱮᱠ ᱟᱞᱚ ᱦᱩᱭᱩᱜ ᱢᱟ᱾ ᱴᱷᱤᱠ ᱜᱮᱭᱟ, ᱴᱷᱤᱠ ᱜᱮᱭᱟ᱾ ᱦᱳᱭ᱾ ᱟᱨ ᱵᱚᱠᱚᱧ ᱫᱮᱞᱟ ᱛᱚᱵᱮ᱾ ᱫᱮᱞᱟ, ᱫᱮᱞᱟ᱾ ᱟᱨ ᱱᱚᱛᱮ ᱨᱮ ᱦᱚᱯᱱᱟ ᱫᱟ ᱢᱮᱱᱟᱭᱟ, ᱠᱩᱞᱤ ᱧᱚᱜ ᱜᱮᱭᱟᱞᱟᱝ ᱠᱟᱹᱴᱤᱡ᱾ ᱫᱟᱫᱟ, ᱛᱷᱚᱲᱟ ᱵᱚᱞᱤᱭᱮ ᱠᱩᱪ᱾ ᱟᱨ ᱡᱟᱱᱮ ᱢᱟᱱᱮ ᱠᱚᱢᱮᱱᱴᱮᱴᱚᱨ, ᱟᱵᱚ ᱱᱚᱣᱟ ᱵᱤᱦᱟᱨ, ᱵᱮᱝᱜᱚᱞ, ᱟᱥᱟᱢ, ᱳᱰᱤᱥᱟ ᱨᱤᱱᱤᱡ ᱠᱚᱢᱮᱱᱴᱮᱴᱚᱨ, ᱯᱷᱩᱴᱵᱚᱞ ᱠᱚᱢᱮᱱᱴᱮᱴᱚᱨ ᱢᱮᱱᱫᱚ ᱦᱚᱯᱱᱟ ᱫᱟ᱾ ᱟᱨ ᱛᱮᱦᱮᱧ ᱦᱚᱯᱱᱟ ᱫᱟ ᱟᱞᱮᱭᱟᱜ ᱢᱮᱪ ᱨᱮ ᱞᱮᱯᱷᱨᱤᱥᱤᱯ ᱮ ᱠᱚᱨᱟᱣ ᱠᱮᱜᱼᱟ᱾ ᱟᱨ ᱦᱚᱯᱱᱟ ᱫᱟ, ᱠᱤᱪᱷᱩ ᱟᱢᱟᱜ ᱢᱚᱪᱟ ᱛᱮ ᱠᱤᱪᱷᱩ ᱢᱮᱱ ᱧᱚᱜ ᱢᱮ, ᱪᱮᱫ ᱞᱮᱠᱟ ᱮᱱᱮᱡ ᱮᱢ ᱵᱩᱡᱷᱟᱹᱣ ᱠᱮᱜᱼᱟ? ᱟᱨ ᱟᱢ ᱡᱩᱫᱤ ᱛᱮᱦᱮᱧᱟᱜ ᱢᱮᱪ ᱨᱮᱢ ᱠᱚᱢᱮᱱᱴᱮᱴᱚᱨ ᱠᱚᱜᱼᱟ ᱦᱩᱱᱟᱹᱝ, ᱪᱮᱫ ᱞᱮᱠᱟᱢ ᱵᱷᱟᱥᱚᱱ, ᱢᱟᱱᱮ, ᱤᱭᱟᱹ ᱠᱮᱜᱼᱟ ᱦᱩᱱᱟᱹᱝ, ᱠᱚᱢᱮᱱᱴᱮᱴᱚᱨ ᱠᱚᱜᱼᱟ ᱦᱩᱱᱟᱹᱝ? ᱥᱟᱱᱟᱢ ᱠᱚ ᱡᱚᱦᱟᱨ, ᱡᱟᱦᱟᱸ ᱛᱤᱱᱟᱹᱜ ᱜᱮ ᱥᱟᱫᱷᱩ ᱢᱟᱨᱟᱱᱰᱤ ᱤᱭᱩᱴᱩᱵᱽ ᱪᱮᱱᱮᱞ ᱵᱚᱱ ᱧᱮᱞᱟ᱾ ᱛᱮ ᱱᱚᱣᱟ ᱥᱩᱢᱚᱱᱛ ᱢᱩᱨᱜᱟᱜᱚᱲ ᱥᱴᱮᱰᱤᱭᱟᱢ᱾ ᱢᱩᱨᱜᱟᱜᱚᱲ ᱥᱴᱮᱰᱤᱭᱟᱢ ᱴᱮᱞᱠᱳ ᱨᱮ ᱯᱷᱨᱮᱱᱰᱞᱤ ᱢᱮᱪ ᱦᱩᱭ ᱞᱮᱱᱟ, ᱦᱩᱭᱮᱱᱟ᱾ ᱱᱚᱣᱟ ᱨᱮ ᱨᱮᱯᱷᱨᱤ ᱞᱮᱠᱟ ᱛᱮᱞᱤᱧ ᱛᱟᱦᱮᱸ ᱠᱟᱱᱟ᱾ ᱢᱟᱲᱟᱝ ᱦᱚᱸ ᱨᱮᱯᱷᱨᱤ ᱜᱮᱭᱟᱞᱤᱧ ᱛᱟᱦᱮᱸᱫ, 15 ᱥᱟᱞ ᱢᱟᱲᱟᱝ᱾ ᱟᱪᱪᱷᱟ, ᱤᱱᱟᱹ ᱯᱚᱨᱮ ᱠᱚᱢᱮᱱᱴᱮᱴᱟᱨ, ᱯᱷᱩᱴᱵᱚᱞᱟᱨ ᱢᱟ᱾ ᱵᱚᱨᱛᱚᱢᱟᱱ ᱱᱤᱛᱚᱜ ᱫᱚᱞᱤᱧ ᱠᱳᱪ ᱵᱟᱲᱟᱭᱮᱫᱼᱟ᱾ ᱠᱳᱪ ᱵᱟᱲᱟ, ᱟᱪᱪᱷᱟ᱾ ᱠᱳᱪ ᱵᱟᱲᱟᱭᱮᱫᱼᱟ ᱞᱤᱧ᱾ ᱛᱚ, ᱱᱚᱣᱟ ᱢᱮᱪ ᱟᱹᱰᱤ ᱱᱟᱯᱟᱭ ᱵᱩᱡᱷᱟᱹᱣ ᱮᱱᱟ᱾ ᱴᱮᱞᱠᱳ ᱴᱤᱢ ᱦᱚᱸ ᱟᱹᱰᱤ ᱵᱮᱥ ᱠᱚ ᱠᱷᱮᱞ ᱠᱮᱜᱼᱟ, ᱟᱹᱰᱤ ᱵᱮᱥ ᱯᱟᱨᱯᱷᱚᱨᱢᱮᱱᱥ ᱛᱟᱦᱮᱸ ᱮᱱᱟ᱾ ᱡᱟᱦᱟᱸ ᱦᱤᱥᱟᱹᱵ ᱱᱮᱥᱟᱜ ᱛᱮᱭᱟᱨᱤ ᱧᱮᱞᱚᱜ ᱠᱟᱱᱟ, ᱫᱤᱱ ᱠᱟᱞᱚᱢ ᱨᱤᱱ ᱪᱟᱢᱯᱤᱭᱟᱱ ᱴᱤᱢ ᱥᱟᱫᱷᱩ ᱢᱟᱨᱟᱱᱰᱤᱭᱟᱜ ᱱᱮᱛᱨᱤᱛᱵ ᱛᱮ ᱱᱮᱥ ᱦᱚᱸ ᱟᱥᱟ ᱵᱩᱡᱷᱟᱹᱜ ᱠᱟᱱᱟ ᱡᱮ ᱪᱟᱢᱯᱤᱭᱟᱱᱚᱜᱼᱟ ᱠᱚ᱾ ᱟᱨ ᱡᱩᱱᱤᱭᱟᱨ ᱜᱤᱫᱽᱨᱟᱹ ᱡᱟᱦᱟᱸᱭ ᱠᱚ ᱛᱟᱦᱮᱸ ᱠᱟᱱᱟ, ᱩᱱᱠᱩᱣᱟᱜ ᱠᱷᱮᱞ ᱦᱚᱸ ᱟᱹᱰᱤ ᱵᱮᱥ ᱛᱟᱦᱮᱸ ᱠᱟᱱᱟ, ᱵᱨᱮᱛᱷ ᱱᱟᱯᱟᱭ ᱛᱟᱦᱮᱸ ᱠᱟᱱᱟ, ᱢᱤᱥ ᱯᱟᱥ ᱠᱤᱪᱷᱩ ᱡᱟᱹᱥᱛᱤ ᱛᱟᱠᱚ ᱦᱩᱭᱩᱜ ᱠᱟᱱᱟ, ᱠᱤᱪᱷᱩ ᱫᱤᱥᱟ ᱱᱤᱨᱫᱮᱥ ᱩᱱᱠᱩ ᱦᱚᱸᱞᱤᱧ ᱮᱢᱟᱜ ᱠᱚᱣᱟ᱾ ᱟᱨ ᱡᱟᱦᱟᱸ ᱛᱤᱱᱟᱹᱜ ᱜᱮ ᱯᱷᱩᱴᱵᱚᱞᱟᱨ ᱠᱚ ᱡᱟᱦᱟᱸ ᱞᱤᱜᱽ ᱜᱮ ᱱᱟᱦᱟᱜ ᱯᱮ ᱠᱷᱮᱞ ᱠᱟᱱᱟ ᱱᱟᱦᱟᱜ, ᱡᱟᱦᱟᱸ ᱛᱤᱱᱟᱹᱜ ᱫᱚᱨᱥᱚᱠ ᱞᱮᱠᱟᱛᱮ ᱱᱤᱛᱚᱜ ᱯᱮ ᱡᱩᱲᱟᱹᱣ ᱠᱟᱱᱟ ᱱᱟᱦᱟᱜ ᱥᱟᱫᱷᱩ ᱢᱟᱨᱟᱱᱰᱤ ᱪᱮᱱᱮᱞ ᱨᱮ, ᱛᱚ ᱱᱟᱯᱟᱭ ᱛᱮᱭᱟᱨᱤ ᱯᱮ ᱛᱟᱵᱚᱱ᱾ ᱟᱨ ᱞᱤᱜᱽ ᱵᱟᱠᱷᱨᱟ ᱚᱱᱟ ᱦᱤᱥᱟᱹᱵ ᱯᱨᱮᱠᱴᱤᱥ ᱫᱚᱨᱠᱟᱨᱚᱜᱼᱟ᱾ ᱧᱤᱫᱟᱹ ᱩᱱᱫᱷᱤ ᱵᱟᱭ ᱥᱟᱦᱟᱣᱟ, ᱦᱩᱭ ᱫᱟᱲᱮᱭᱟᱜᱼᱟ ᱚᱲᱟᱜ ᱨᱮ ᱯᱨᱳᱜᱨᱟᱢ ᱛᱟᱦᱮᱱᱟ, ᱩᱱᱫᱷᱤ ᱢᱟ ᱦᱩᱭᱩᱜ ᱜᱮᱭᱟ, ᱦᱮᱸ ᱥᱮ, ᱞᱮᱠᱤᱱ ᱞᱟᱜᱟᱛᱟᱨ ᱩᱱᱫᱷᱤ ᱵᱟᱭ ᱫᱚᱨᱠᱟᱨᱟ᱾ ᱱᱤᱡᱮᱨᱟᱜ ᱞᱤᱜᱽ ᱡᱟᱦᱟᱸ ᱠᱟᱱᱟ, ᱯᱩᱨᱟᱹ ᱞᱟᱭᱤᱯᱷ ᱵᱟᱨᱮᱛᱮ ᱩᱭᱦᱟᱹᱨ ᱢᱟ, ᱥᱟᱶᱛᱮ ᱡᱟᱦᱟᱸ ᱛᱤᱱᱟᱹᱜ ᱜᱮ ᱚᱞᱚᱜ ᱯᱟᱲᱦᱟᱣ ᱠᱚᱲᱟ ᱜᱤᱫᱽᱨᱟᱹ ᱢᱮᱱᱟᱜ ᱯᱮᱭᱟ, 2023, 2024 ᱨᱮ ᱡᱟᱹᱥᱛᱤ ᱠᱷᱚᱱ ᱡᱟᱹᱥᱛᱤ ᱵᱷᱮᱠᱮᱱᱴ ᱚᱰᱚᱠ ᱫᱟᱲᱮᱭᱟᱜᱼᱟ ᱠᱚᱢᱯᱤᱴᱤᱥᱚᱱ ᱵᱟᱠᱷᱨᱟ᱾ ᱛᱚ ᱠᱷᱮᱞ ᱥᱟᱶ ᱥᱟᱶᱛᱮ ᱯᱟᱲᱦᱟᱣ ᱨᱮᱦᱚᱸ ᱠᱟᱹᱡ ᱵᱮᱥ ᱠᱟᱛᱮ ᱫᱷᱮᱭᱟᱱ ᱢᱟ᱾ ᱴᱷᱤᱠ ᱜᱮᱭᱟ, ᱥᱟᱱᱟᱢ ᱠᱚᱜᱮ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱱᱤᱛᱚᱜ ᱫᱚ ᱱᱟᱦᱟᱜ ᱛᱟᱵᱚᱱ ᱨᱩᱣᱟᱹᱲ ᱠᱟᱱᱟᱞᱮ, ᱴᱟᱭᱤᱢ ᱫᱚ ᱦᱩᱭᱩᱜ ᱠᱟᱱᱟ 11ᱴᱟ 20᱾ ᱟᱨ ᱱᱤᱛᱚᱜ ᱫᱚ ᱱᱟᱦᱟᱜ ᱨᱟᱡᱩ ᱫᱟ ᱜᱮ ᱚᱠᱟ ᱥᱮᱫ ᱮ ᱤᱫᱤ ᱞᱮᱭᱟ, ᱮᱱᱟᱝ ᱰᱨᱤᱵᱤᱞ ᱨᱮ ᱨᱚᱧᱡᱤᱛ ᱢᱟᱨᱰᱤ ᱥᱟᱞᱟᱜ ᱵᱟᱭ ᱫᱟᱲᱮ ᱞᱮᱱᱟ᱾ ᱟᱫᱚ ᱨᱟᱡᱩ ᱫᱟ, ᱪᱮᱫ ᱮᱢ ᱡᱚᱢ ᱦᱚᱪᱚᱭᱮᱫ ᱞᱟᱝᱟ? ᱵᱟᱝ, ᱡᱚᱢ ᱦᱚᱪᱚ ᱵᱚᱱᱟ᱾ ᱪᱮᱫ? ᱴᱷᱟᱱᱰᱟ ᱜᱮ ᱧᱩᱭᱟ, ᱴᱷᱟᱱᱰᱟ ᱜᱮ? ᱡᱟᱦᱟᱸ ᱡᱚᱢᱟ ᱞᱮᱱᱟ ᱚᱱᱟ ᱜᱮ᱾ ᱟᱪᱪᱷᱟ, ᱢᱟᱱᱮ ᱤᱧ ᱫᱚ ᱴᱷᱟᱱᱰᱟ ᱫᱚ ᱵᱟᱹᱧ ᱧᱩᱭᱟ, ᱤᱧ ᱫᱚ ᱰᱤᱢᱟᱱᱰ ᱫᱷᱟᱨᱟ ᱧᱚᱜᱟᱹᱧ, ᱪᱮᱫᱟᱜ ᱥᱮ ᱟᱢ ᱢᱤᱫ ᱫᱤᱱ ᱜᱟᱱ ᱛᱮᱦᱚᱸ ᱵᱟᱢ ᱠᱷᱚᱨᱪᱟ ᱟᱠᱟᱫᱼᱟ ᱪᱮ, ᱟᱫᱚ ᱛᱮᱦᱮᱧ ᱫᱚ ᱠᱷᱚᱨᱪᱟ ᱢᱟᱱᱮ ᱵᱮᱥ ᱫᱷᱟᱨᱟ᱾ ᱫᱤᱱᱮᱢ ᱡᱚᱢᱮᱫ᱾ ᱦᱟᱯᱮ ᱴᱷᱤᱠ ᱜᱮᱭᱟ, ᱱᱤᱛᱚᱜ ᱨᱟᱡᱩ ᱫᱟ ᱜᱮ ᱚᱠᱟ ᱥᱮᱫ ᱨᱮ ᱪᱮᱫ ᱮ ᱠᱷᱚᱨᱪᱟ ᱟᱞᱮ ᱠᱟᱱᱟ᱾ ᱟᱨ ᱯᱨᱮᱠᱴᱤᱥ ᱠᱚᱫᱚ ᱱᱟᱦᱟᱜ ᱠᱚᱢᱯᱞᱤᱴ ᱜᱚᱫ ᱟᱠᱟᱫ ᱞᱮ, ᱴᱟᱭᱤᱢ ᱫᱚ 11ᱴᱟ 20 ᱦᱩᱭᱱᱟ, ᱯᱨᱮᱠᱴᱤᱥ ᱫᱚ ᱵᱟᱝ, ᱢᱮᱪ ᱱᱟᱦᱟᱜ ᱛᱟᱦᱮᱸ ᱞᱮᱱᱟ᱾ ᱟᱹᱰᱤ ᱫᱩᱠ ᱨᱮᱱᱟᱜ ᱠᱟᱛᱷᱟ ᱛᱟᱵᱚᱱ ᱛᱮᱦᱮᱧ, ᱟᱨ ᱫᱤᱱ ᱜᱮ ᱛᱮᱦᱮᱧ ᱤᱰᱤᱧ ᱞᱮᱥᱲᱚᱜ ᱮᱱᱟ ᱟᱨ ᱟᱹᱰᱤ ᱥᱚᱠᱛᱚ ᱦᱟᱹᱥᱩᱧ ᱠᱟᱱᱟ ᱱᱤᱛᱚᱜ᱾ ᱟᱨ ᱫᱤᱱ ᱜᱮ ᱛᱟᱵᱚᱱ ᱵᱚᱞ ᱮᱱᱮᱡ ᱨᱤᱧ ᱵᱟᱡᱟᱣ ᱠᱟᱱᱟ, ᱚᱠᱚᱭᱟᱜ ᱱᱚᱡᱚᱨ ᱠᱚ ᱯᱤᱥᱤᱨ ᱦᱚᱭ ᱱᱚᱡᱚᱨ ᱠᱚ ᱵᱟᱡᱟᱣ ᱠᱟᱱᱟ, ᱵᱟᱹᱧ ᱴᱷᱤᱠᱟᱹ ᱫᱟᱲᱮᱭᱟᱜ ᱠᱟᱱᱟ᱾ ᱮᱱᱛᱮ ᱫᱤᱱ ᱜᱮ ᱪᱮᱫ ᱠᱚᱪᱚᱝ ᱦᱟᱱᱟ ᱱᱟᱣᱟ ᱵᱚᱞ ᱮᱱᱮᱡ ᱨᱤᱧ ᱵᱟᱡᱟᱣ ᱠᱟᱱᱟ, ᱟᱹᱰᱤ ᱫᱩᱠ ᱜᱤᱧ ᱵᱩᱡᱷᱟᱹᱣᱮᱫᱼᱟ᱾ ᱢᱚᱱᱮᱛᱮ ᱵᱚᱞ ᱮᱱᱮᱡ ᱠᱚᱦᱚᱸ ᱵᱟᱹᱜᱤ ᱥᱟᱱᱟ ᱜᱚᱫᱤᱧ ᱠᱟᱱᱟ᱾ ᱟᱫᱚ ᱵᱚᱞ ᱮᱱᱮᱡ ᱢᱟ ᱵᱟᱹᱧ ᱵᱟᱹᱜᱤᱭ ᱜᱮᱭᱟ, ᱫᱟᱲᱮ ᱛᱟᱦᱮᱱ ᱵᱷᱳᱨ ᱢᱟ᱾ ᱟᱫᱚ ᱟᱹᱰᱤ ᱫᱩᱠ ᱜᱮ ᱵᱩᱡᱷᱟᱹᱜ ᱠᱟᱱᱟ, ᱦᱟᱹᱥᱩᱧ ᱠᱟᱱᱟ, ᱛᱤᱱᱟᱹᱜ ᱫᱤᱱ ᱮᱱᱮᱡ ᱫᱟᱲᱮᱭᱟᱜ ᱠᱟᱹᱱᱟᱹᱧ ᱪᱮ ᱵᱟᱝᱟ᱾ ᱟᱫᱚ ᱛᱮᱦᱮᱧ ᱫᱚ ᱱᱟᱦᱟᱜ ᱥᱩᱨᱚᱡᱽ ᱢᱟᱨᱰᱤ ᱜᱮ ᱱᱟᱦᱟᱜ ᱚᱠᱟᱨᱮ ᱢᱟᱹᱞᱤᱥ ᱠᱚᱣᱟ ᱠᱚ, ᱟᱫᱚ ᱚᱸᱰᱮ ᱱᱟᱦᱟᱜ ᱤᱫᱤ ᱧᱚᱜᱤᱧᱟ ᱥᱩᱨᱚᱡᱽ ᱢᱟᱨᱰᱤ᱾ ᱟᱨ ᱱᱚᱣᱟ ᱫᱚ ᱪᱮᱫ ᱞᱟᱹᱜᱤᱫ ᱵᱚᱱ ᱡᱚᱢᱮᱫᱼᱟ ᱱᱟᱦᱟᱜ? ᱞᱟᱹᱭ ᱧᱚᱜ ᱢᱮ᱾ ᱚ ᱦᱚᱸ᱾ ᱱᱚᱣᱟ ᱫᱚ ᱱᱟᱦᱟᱜ ᱮᱱᱟᱝ ᱨᱚᱧᱡᱤᱛ ᱢᱟᱨᱰᱤ ᱥᱟᱞᱟᱜ ᱨᱟᱡᱩ ᱫᱟ ᱵᱟᱭ ᱫᱟᱲᱮ ᱞᱮᱱᱟ ᱪᱮ, ᱟᱫᱚ ᱨᱟᱡᱩ ᱫᱟ ᱱᱟᱦᱟᱜ ᱚᱱᱟ ᱦᱤᱥᱟᱹᱵ ᱛᱮ ᱢᱟᱜᱟᱭ᱾ ᱟᱨ ᱛᱮᱦᱮᱧ ᱟᱹᱰᱤ ᱦᱚᱲ ᱢᱮᱱᱟᱜ ᱞᱮᱭᱟ, ᱱᱩᱠᱩ ᱢᱟᱜᱟᱣ ᱟᱠᱟᱫ ᱞᱮᱭᱟ ᱱᱟᱦᱟᱜ, ᱡᱚᱢᱮᱫᱼᱟ ᱞᱮ ᱱᱤᱛᱚᱜ᱾ ᱤᱧ ᱫᱚ ᱤᱰᱞᱤ ᱟᱨ ᱯᱮᱸᱭᱟᱡᱤᱧ ᱡᱚᱢᱮᱫᱼᱟ, ᱱᱩᱠᱩ ᱠᱚᱫᱚ ᱱᱟᱦᱟᱜ ᱯᱩᱨᱤ ᱠᱚ ᱡᱚᱢᱮᱫᱼᱟ᱾ ᱪᱷᱳᱞᱟ ᱵᱷᱟᱴᱩᱨᱮ᱾ ᱦᱚᱸ᱾ ᱟᱫᱚ ᱨᱟᱡᱩ ᱫᱟ, ᱟᱹᱰᱤ ᱟᱹᱰᱤ ᱥᱟᱨᱦᱟᱣ, ᱛᱮᱦᱮᱧ ᱟᱞᱮᱢ ᱠᱷᱚᱨᱪᱟ ᱟᱞᱮ ᱠᱟᱱᱟ᱾ ᱟᱨᱟᱢ ᱛᱤᱧ ᱠᱷᱚᱨᱪᱟ ᱜᱮᱭᱟ᱾ ᱱᱚᱝᱠᱟ ᱜᱮ ᱠᱷᱚᱨᱪᱟᱭ ᱢᱮ ᱟᱨ ᱟᱢᱟᱜ ᱛᱟᱲᱟᱢ ᱰᱟᱦᱟᱨ ᱨᱮ ᱥᱟᱹᱜᱩᱱ ᱜᱮ ᱵᱟᱦᱟ ᱫᱟᱜ ᱜᱮ ᱡᱟᱹᱲᱤ ᱢᱟ᱾ ᱱᱚᱝᱠᱟ᱾ ᱰᱟᱺᱜᱩᱣᱟᱹ ᱜᱮᱭᱟ ᱪᱮ ᱨᱟᱡᱩ ᱫᱟ? ᱦᱮᱸ? ᱰᱟᱺᱜᱩᱣᱟᱹ ᱜᱮᱭᱟ ᱪᱮ? ᱵᱟᱝ, ᱚᱱᱟ ᱠᱟᱛᱷᱟ ᱫᱚ ᱵᱟᱵᱚ ᱞᱟᱹᱭᱟ ᱵᱟᱪᱚ ᱨᱟᱡᱩ ᱫᱟ᱾ ᱰᱟᱺᱜᱩᱣᱟᱹ ᱜᱮᱭᱟ ᱪᱮ ᱵᱟᱝ? ᱩᱱᱤᱧ ᱵᱟᱰᱟᱭᱟ᱾ ᱟᱨ ᱵᱚᱠᱚᱧ ᱫᱚ ᱱᱟᱦᱟᱜ ᱱᱚᱜᱼᱚᱭ ᱱᱚᱣᱟ ᱡᱚᱢᱮᱜᱼᱟ, ᱧᱮᱞ ᱧᱚᱜ ᱠᱟᱜ ᱯᱮ᱾ ᱪᱮᱫ ᱠᱟᱱᱟ ᱵᱚᱠᱚᱧ ᱱᱚᱣᱟ ᱫᱚ? ᱪᱷᱳᱞᱟ ᱵᱷᱟᱴᱩᱨᱟ᱾ ᱪᱷᱳᱞᱟ ᱵᱷᱟᱴᱩᱨᱟ, ᱟᱪᱪᱷᱟ᱾ ᱱᱚᱣᱟ ᱡᱚᱢ ᱛᱮ ᱵᱚᱰᱤ ᱵᱮᱱᱟᱜᱼᱟ? ᱵᱚᱰᱤ ᱫᱚ ᱵᱟᱝ, ᱞᱟᱡ ᱯᱮᱨᱮᱡᱚᱜ ᱠᱟᱱᱟ᱾ ᱞᱟᱡ ᱯᱮᱨᱮᱡᱚᱜᱼᱟ, ᱟᱪᱪᱷᱟ᱾ ᱴᱷᱤᱠ ᱜᱮᱭᱟ ᱨᱟᱡᱩ ᱫᱟ, ᱟᱹᱰᱤ ᱟᱹᱰᱤ ᱥᱟᱨᱦᱟᱣ ᱤᱧ ᱯᱟᱦᱴᱟ ᱥᱮᱫ ᱠᱷᱚᱱᱟᱜ ᱟᱨ ᱫᱚᱦᱲᱟᱧ ᱪᱟᱞᱟᱢ ᱠᱟᱱᱟ, ᱛᱮᱦᱮᱧ ᱮᱢ ᱢᱟᱜᱟᱣ ᱠᱮᱜᱼᱟ᱾ ᱟᱨ ᱤᱧ ᱡᱟᱦᱟᱸ ᱢᱮᱱ, ᱛᱤᱥ ᱤᱧ ᱚᱰᱟᱨ ᱟᱠᱟᱫ, ᱯᱩᱭᱥᱟᱹ ᱫᱚ ᱟᱢ ᱜᱮ ᱮᱢ ᱛᱟᱞᱟᱝ᱾ ᱟᱨ ᱱᱟᱦᱟᱜ ᱥᱤᱵᱟ ᱫᱟ ᱠᱟᱱᱟᱭ, ᱟᱨ ᱱᱩᱭ ᱫᱚ ᱱᱟᱦᱟᱜ ᱠᱚᱢᱮᱱᱴᱮᱴᱚᱨ ᱫᱟᱫᱟ, ᱦᱚᱯᱱᱟ ᱫᱟ᱾ ᱟᱨ ᱩᱱᱤ ᱫᱚ ᱵᱩᱫᱷᱮᱥᱚᱨ ᱫᱟ, ᱱᱩᱭ ᱫᱚ ᱥᱩᱨᱮᱡ ᱫᱟ, ᱟᱨ ᱱᱩᱭ ᱫᱚ ᱱᱟᱦᱟᱜ ᱨᱟᱡᱩ ᱫᱟ, ᱟᱨ ᱱᱩᱭ ᱫᱚ ᱦᱩᱭᱩᱜ ᱠᱟᱱᱟᱭ ᱨᱚᱧᱡᱤᱛ ᱵᱚᱠᱚᱧ᱾ ᱟᱨ ᱱᱤᱱᱟᱹᱜ ᱜᱮ ᱱᱟᱦᱟᱜ ᱞᱮ ᱛᱮᱦᱮᱧ ᱫᱚ ᱱᱚᱰᱮ ᱱᱤᱛᱚᱜ ᱫᱚ ᱱᱟᱦᱟᱜ ᱱᱤᱱᱟᱹᱜ ᱜᱮᱞᱮ ᱡᱚᱢᱮᱜᱼᱟ᱾ ᱟᱨ ᱱᱤᱛᱚᱜ ᱫᱚ ᱱᱟᱦᱟᱜ ᱞᱤᱧ ᱦᱮᱡ ᱮᱱᱟ ᱥᱩᱨᱮᱡ ᱢᱟᱨᱰᱤ ᱥᱟᱞᱟᱜ᱾ ᱪᱮᱫ ᱡᱟᱭᱜᱟ ᱥᱩᱨᱮᱡ ᱫᱟ ᱱᱚᱣᱟ ᱫᱚ? ᱥᱚᱯᱚ ᱰᱮᱨᱟ ᱠᱟᱱᱟ ᱱᱟᱦᱟᱜ ᱱᱚᱣᱟ ᱴᱟᱴᱟ ᱵᱟᱡᱟᱨ ᱨᱮᱱᱟᱜ᱾ ᱟᱨ ᱱᱩᱭ ᱵᱟᱹᱵᱩ, ᱟᱨ ᱱᱩᱭ ᱱᱟᱦᱟᱜ ᱡᱟᱦᱟᱸᱭ ᱢᱟᱹᱞᱤᱥ ᱠᱚᱣᱟ ᱱᱟᱦᱟᱜ, ᱱᱩᱭ ᱫᱚ ᱱᱤᱛᱚᱜ ᱫᱟᱠᱟ ᱡᱚᱢᱮᱜᱼᱟ ᱠᱟᱹᱴᱤᱡ᱾ ᱟᱨ ᱫᱟᱠᱟ ᱡᱚᱢ ᱵᱟᱲᱟ ᱦᱩᱭ ᱠᱟᱛᱮ ᱱᱟᱦᱟᱜ ᱢᱟᱹᱞᱤᱥ ᱧᱚᱜᱤᱧᱟ ᱤᱧ ᱦᱚᱸ᱾ ᱟᱨ ᱵᱚᱞ ᱮᱱᱮᱡ ᱡᱤᱱᱤᱥ ᱦᱚᱸ ᱱᱚᱜᱼᱚᱭ ᱱᱚᱝᱠᱟ ᱵᱟᱡᱟᱣ ᱮᱱᱛᱮ ᱟᱹᱰᱤ ᱫᱩᱠ ᱜᱮᱢ ᱵᱩᱡᱷᱟᱹᱣᱟ, ᱵᱟ ᱥᱩᱨᱮᱡ ᱫᱟ? ᱦᱳᱭ᱾ ᱟᱨ ᱤᱰᱤ ᱴᱷᱮᱱ ᱜᱮ ᱱᱟᱦᱟᱜ ᱵᱟᱡᱟᱣ ᱠᱟᱱᱟ ᱛᱟᱵᱚᱱ, ᱜᱟᱥᱲᱚ ᱮᱱᱟᱹᱧ ᱪᱮᱫ ᱞᱮᱠᱟ ᱪᱚᱝ, ᱚᱱᱛᱮ ᱵᱚᱞᱤᱧ ᱞᱮᱵᱮᱫ ᱜᱚᱫ ᱠᱟᱫᱮᱭᱟ᱾ ᱦᱚᱞᱟᱭ ᱫᱟᱜ ᱟᱠᱟᱫ ᱪᱮ ᱱᱚᱛᱮ ᱥᱚᱠᱛᱚ, ᱮᱱᱠᱷᱟᱱ ᱞᱮᱸᱡᱮᱫ ᱫᱷᱟᱨᱟᱧ ᱤᱧ ᱦᱚᱸ ᱵᱚᱞᱤᱧ ᱞᱮᱵᱮᱫ ᱜᱚᱫ ᱠᱮᱫᱟ, ᱞᱮᱸᱡᱮᱫ ᱮᱱᱟᱹᱧ, ᱟᱹᱰᱤ ᱢᱩᱥᱠᱤᱞᱮᱢ ᱵᱩᱡᱷᱟᱹᱣᱟ᱾ ᱟᱨ ᱧᱮᱞ ᱟᱠᱟᱫ ᱜᱮᱭᱟ ᱯᱮ ᱱᱩᱭ ᱥᱟᱹᱫᱷᱩ ᱢᱟᱨᱰᱤ, ᱟᱵᱚ ᱤᱭᱩᱴᱩᱵᱟᱨ ᱩᱲᱤᱥᱥᱟ ᱨᱤᱱᱤᱡ ᱥᱟᱹᱫᱷᱩ ᱢᱟᱨᱰᱤ᱾ ᱟᱨ ᱠᱟᱴᱟ ᱨᱮ ᱛᱮᱦᱮᱧ ᱯᱨᱮᱠᱴᱤᱥ ᱡᱚᱠᱷᱚᱱ ᱵᱟᱡᱟᱣ ᱮᱱᱟᱭ, ᱟᱫᱚ ᱚᱱᱟ ᱜᱮ ᱱᱟᱦᱟᱜ ᱱᱚᱰᱮ ᱢᱟᱹᱞᱤᱥ ᱦᱚᱪᱚᱧ ᱟᱹᱜᱩ ᱟᱠᱟᱫᱮᱭᱟ ᱟᱞᱮ ᱴᱷᱮᱱ, ᱥᱚᱯᱚᱰᱨᱟ ᱜᱤᱨᱡᱟᱹ ᱴᱚᱞᱟ᱾ ᱧᱮᱞ ᱟᱠᱟᱱ ᱜᱮᱭᱟ ᱯᱮ᱾ ᱠᱷᱮᱞ ᱡᱚᱠᱷᱚᱱ ᱦᱚᱞᱟ ᱫᱟᱜ ᱞᱟᱜᱼᱟᱭ ᱛᱚ, ᱚᱱᱟ ᱪᱤᱠᱟᱹ ᱠᱟᱹᱴᱤᱡ ᱯᱨᱚᱵᱞᱮᱢ ᱤᱭᱟᱹᱭᱮᱱᱟ᱾ ᱵᱟᱲᱟ ᱠᱚᱫᱚ ᱦᱩᱭᱱᱟ ᱛᱟᱵᱚᱱ᱾ ᱟᱨ ᱱᱤᱛᱚᱜ ᱥᱩᱨᱚᱡᱽ ᱛᱟᱹᱞᱤᱧ ᱱᱚᱰᱮ ᱢᱟᱡᱟ ᱞᱤᱧ ᱧᱩ ᱧᱚᱜᱮᱜᱼᱟ ᱠᱟᱹᱴᱤᱡ᱾ ᱟᱹᱰᱤ ᱵᱟᱝ ᱴᱷᱤᱠ ᱥᱤᱛᱩᱝ ᱠᱟᱱᱟ, ᱚᱱᱠᱟ ᱵᱟᱝ ᱴᱷᱤᱠ ᱥᱤᱛᱩᱝ ᱠᱟᱱᱟ, ᱢᱟᱱᱮ ᱥᱤᱛᱩᱝ ᱨᱮ ᱜᱟᱹᱰᱤᱢ ᱫᱚᱦᱚ ᱟᱠᱟᱫ ᱠᱷᱟᱱ ᱢᱟᱱᱮ ᱚᱱᱟ ᱥᱤᱴ ᱠᱚᱢᱟ ᱯᱩᱨᱟᱹ ᱞᱚᱞᱚ ᱛᱮ ᱫᱩᱲᱩᱵ ᱦᱚᱸ ᱵᱟᱢ ᱫᱩᱲᱩᱵ ᱫᱟᱲᱮᱭᱟᱜᱼᱟ, ᱟᱹᱰᱤ ᱠᱚᱥᱴᱚ᱾ ᱟᱫᱚ ᱢᱟᱹᱞᱤᱥ ᱵᱟᱲᱟ ᱠᱚᱫᱚ ᱦᱩᱭᱱᱟ, ᱟᱫᱚ ᱱᱤᱛᱚᱜ ᱢᱟᱡᱟ ᱠᱚᱞᱤᱧ ᱧᱩ ᱵᱟᱲᱟ ᱧᱚᱜᱟ ᱠᱟᱹᱴᱤᱡ, ᱦᱚᱲᱢᱚ ᱠᱚᱞᱤᱧ ᱨᱮᱭᱟᱲ ᱵᱟᱲᱟ ᱧᱚᱜᱟ, ᱟᱨ ᱥᱩᱨᱚᱡᱽ ᱫᱟ ᱦᱚᱸ ᱵᱤᱫᱟᱹᱭ ᱠᱤᱧᱟᱹᱭ᱾ ᱟᱨ ᱱᱚᱣᱟ ᱫᱚ ᱦᱟᱸᱜ ᱥᱚᱯᱚ ᱰᱮᱨᱟ ᱠᱟᱱᱟ ᱛᱟᱵᱚᱱ, ᱟᱨ ᱱᱤᱛᱚᱜ ᱦᱟᱸᱜ 1 ᱵᱟᱡᱮ ᱥᱟᱰᱮ ᱠᱟᱱᱟ, ᱢᱟᱱᱮ ᱮᱱᱟ ᱱᱟᱥᱛᱟ ᱜᱮ ᱡᱚᱢ ᱦᱩᱭ ᱟᱠᱟᱱᱟ ᱟᱨ ᱪᱮᱫ ᱦᱚᱸ ᱵᱟᱝᱟ᱾ ᱟᱨ ᱢᱟᱹᱞᱤᱥ ᱛᱮ ᱠᱤᱪᱷᱤ ᱱᱤᱛᱚᱜ ᱫᱚ ᱠᱤᱪᱷᱤ ᱴᱷᱤᱠ ᱫᱷᱟᱨᱟᱧ ᱵᱩᱡᱷᱟᱹᱣᱮᱫᱼᱟ ᱛᱟᱵᱚᱱ᱾ ᱟᱨ ᱫᱤᱱ ᱜᱮ ᱤᱧ ᱢᱟ ᱪᱮᱫ ᱠᱚᱪᱚᱧ ᱪᱤᱠᱟᱹᱧ ᱵᱟᱡᱟᱣᱟ ᱮᱱᱛᱮ, ᱚᱠᱚᱭ ᱡᱟᱦᱟᱸ ᱥᱮᱫ ᱠᱟᱹᱢᱤ ᱠᱚ ᱥᱩᱨᱚᱡᱽ ᱫᱟ ᱜᱮ ᱜᱚᱲᱚ ᱧᱚᱜ ᱤᱧᱟ, ᱨᱟᱹᱥᱠᱟᱹ ᱫᱷᱟᱨᱟᱧ ᱵᱩᱡᱷᱟᱹᱣᱟ᱾ ᱠᱟᱹᱢᱤ ᱜᱚᱲᱚ ᱦᱩᱭᱩᱜ ᱜᱮᱭᱟ, ᱩᱱᱟᱹᱜ ᱫᱤᱱ, ᱩᱱᱟᱹᱜ ᱡᱷᱟᱹᱞ ᱠᱷᱚᱱᱟᱜ ᱮᱢ ᱦᱮᱡ ᱟᱠᱟᱱᱟ ᱪᱮ? ᱟᱞᱮ ᱵᱚᱨᱥᱟ ᱛᱮᱜᱮ ᱱᱚᱰᱮ ᱛᱟᱦᱮᱱ ᱠᱟᱱᱟᱢ ᱛᱚ, ᱠᱟᱹᱴᱤᱡ ᱧᱮᱞ ᱦᱩᱭᱩᱜ ᱜᱮᱭᱟ, ᱦᱮᱸ ᱪᱮ ᱵᱟᱝ? ᱦᱳᱭ ᱛᱚ, ᱴᱷᱤᱠ ᱜᱮᱭᱟ, ᱱᱚᱝᱠᱟ ᱜᱮ ᱦᱟᱸᱜ ᱥᱩᱠ ᱫᱩᱠ ᱢᱟ ᱧᱮᱯᱮᱞ ᱢᱟ ᱦᱩᱭᱩᱜ ᱜᱮᱭᱟ᱾ ᱡᱟᱦᱟᱸ ᱛᱤᱥ ᱟᱞᱮ ᱥᱮᱫ ᱠᱚᱦᱚᱸ ᱥᱮᱱᱚᱜ ᱠᱷᱟᱱ ᱢᱟᱢ ᱟᱹᱰᱤ ᱥᱚᱠᱛᱚ ᱜᱤᱧ ᱜᱚᱲᱚᱣᱟᱢᱟ ᱱᱟᱦᱟᱜ ᱟᱢ ᱫᱚ᱾ ᱪᱟᱞᱟᱜ ᱦᱩᱭᱩᱜᱼᱟ᱾ ᱴᱷᱤᱠ ᱜᱮᱭᱟ, ᱛᱚᱵᱮ ᱱᱚᱰᱮ ᱜᱮ ᱟᱹᱞᱤᱧ ᱫᱚ ᱥᱩᱨᱚᱡᱽ ᱛᱟᱹᱞᱤᱧ ᱫᱚᱞᱤᱧ ᱪᱷᱟᱯᱟᱰᱟ ᱪᱷᱟᱹᱯᱟᱹᱰᱤᱜ ᱠᱟᱱᱟ᱾ ᱟᱨᱦᱚᱸ ᱱᱟᱦᱟᱜ ᱜᱟᱯᱟ ᱫᱚ ᱵᱟᱝ, ᱥᱳᱢᱵᱟᱨ ᱦᱤᱞᱳᱜ ᱱᱟᱦᱟᱜ ᱧᱟᱯᱟᱢ ᱦᱩᱭᱩᱜᱼᱟ᱾ ᱜᱟᱯᱟ ᱦᱤᱡᱩᱜ ᱟᱢ ᱪᱮ? ᱜᱟᱯᱟ ᱧᱮᱞ ᱜᱮ᱾ ᱚᱸᱰᱮ ᱵᱩᱞᱩ ᱚᱠᱟᱨᱮ ᱛᱟᱦᱮᱱ ᱠᱟᱱᱟᱭ? ᱩᱱᱤ ᱫᱚ ᱦᱟᱱᱮ ᱴᱟᱴᱟ ᱥᱴᱤᱞ JRD᱾ ᱚᱸᱰᱮ ᱵᱷᱤᱛᱨᱤ ᱨᱮᱜᱮ ᱛᱟᱦᱮᱱ ᱠᱟᱱᱟ? ᱦᱳᱭ᱾ JRD room ᱠᱚ ᱚᱱᱠᱟ? ᱦᱳᱭ᱾ ᱴᱷᱤᱠ ᱜᱮᱭᱟ ᱛᱚᱵᱮ ᱥᱩᱨᱚᱡᱽ ᱫᱟ, ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ, ᱟᱨᱦᱚᱸ ᱜᱟᱯᱟ ᱵᱟᱝ ᱢᱮᱭᱟᱝ ᱥᱮᱫ ᱨᱮᱜᱮ ᱱᱟᱦᱟᱜ ᱵᱚᱱ ᱧᱟᱯᱟᱢ ᱦᱩᱭᱩᱜᱼᱟ᱾ ᱦᱳᱭ᱾ ᱟᱨ ᱥᱤᱛᱩᱝ ᱫᱚ ᱱᱟᱦᱟᱜ ᱟᱹᱰᱤ ᱠᱮᱴᱮᱡ ᱥᱤᱛᱩᱝ ᱠᱟᱱᱟ᱾ ᱱᱚᱣᱟ ᱫᱚ ᱛᱟᱵᱚᱱ ᱤᱭᱟᱹ ᱠᱟᱱᱟ, ᱥᱚᱯᱚ ᱰᱮᱨᱟ ᱢᱚᱭᱫᱟᱱ ᱠᱟᱱᱟ᱾ ᱱᱚᱸᱰᱮ ᱫᱚ ᱱᱟᱭᱤᱴ ᱜᱮᱢ ᱦᱩᱭᱩᱜᱼᱟ, ᱱᱚᱜᱼᱚᱭ ᱱᱚᱣᱟ ᱤᱭᱟᱹ ᱨᱮ, ᱢᱚᱭᱫᱟᱱ ᱨᱮ, ᱯᱩᱨᱟᱹ ᱯᱩᱴᱩᱨ ᱜᱚᱰᱟ ᱠᱟᱱᱟ᱾ ᱚ, ᱯᱩᱭᱥᱟᱹ ᱵᱟᱝ ᱯᱮ ᱟᱠᱟᱫᱟ ᱪᱮ? ᱦᱳᱭ, ᱮᱢᱟᱭ ᱱᱟᱦᱟᱜ ᱯᱩᱭᱥᱟᱹ ᱫᱚ᱾ ᱟᱨ ᱜᱳᱵᱤᱱᱫᱯᱩᱨ ᱫᱚ ᱱᱟᱦᱟᱜ ᱤᱧ ᱥᱮᱴᱮᱨ ᱮᱱᱟ ᱛᱟᱵᱚᱱ᱾ ᱟᱨ ᱜᱳᱵᱤᱱᱫᱯᱩᱨ ᱡᱟᱦᱟᱸ ᱡᱟᱭᱜᱟ ᱨᱮ ᱱᱤᱛᱚᱜ ᱤᱧ ᱛᱟᱦᱮᱱ ᱠᱟᱱᱟ, ᱱᱚᱣᱟ ᱡᱟᱭᱜᱟ ᱫᱚ ᱱᱟᱦᱟᱜ ᱱᱮᱜᱼᱮ ᱱᱚᱰᱮ ᱛᱤᱱ ᱛᱟᱞᱟ ᱵᱤᱞᱰᱤᱝ ᱪᱮᱛᱟᱱ ᱱᱟᱦᱟᱜ ᱤᱧ ᱛᱟᱦᱮᱱ ᱠᱟᱱᱟ᱾ ᱟᱨ ᱛᱟᱵᱚᱱ ᱱᱤᱛᱚᱜ ᱫᱚ ᱱᱟᱦᱟᱜ ᱨᱩᱢ ᱪᱮᱛᱟᱱ ᱨᱮᱜᱮ ᱢᱤᱱᱟᱹᱧᱟ, ᱟᱨ ᱤᱧ ᱢᱟ ᱱᱟᱦᱟᱜ ᱛᱤᱱ ᱛᱟᱞᱟ ᱵᱤᱞᱰᱤᱝ ᱪᱮᱛᱟᱱ ᱱᱟᱦᱟᱜ ᱤᱧ ᱛᱟᱦᱮᱱ ᱠᱟᱱᱟ ᱜᱳᱵᱤᱱᱫᱯᱩᱨ ᱨᱮᱢᱟ, ᱟᱨ ᱱᱚᱰᱮ ᱠᱷᱚᱱᱟᱜ ᱯᱨᱮᱠᱴᱤᱥ ᱠᱚᱢᱟ ᱥᱮᱱ ᱦᱩᱭᱩᱜ ᱠᱟᱱᱟ᱾ ᱟᱨ ᱚᱱᱮ ᱚᱱᱠᱟ ᱛᱟᱵᱚᱱ ᱛᱮᱦᱮᱧᱟᱜ ᱢᱮᱪ ᱦᱚᱸ ᱯᱷᱨᱮᱱᱰᱞᱤ ᱢᱮᱪ ᱛᱟᱦᱮᱸ ᱞᱮᱱᱟ, 5ᱴᱤ ᱜᱳᱞ ᱛᱮ ᱫᱟᱲᱮ ᱦᱩᱭᱱᱟ᱾ ᱟᱨ ᱤᱧ ᱦᱚᱸ ᱛᱟᱵᱚᱱ ᱯᱷᱟᱥᱴ ᱦᱟᱯ ᱠᱤᱪᱷᱤ 15-20 ᱢᱤᱱᱤᱴ ᱜᱟᱱ ᱨᱮᱜᱮ ᱤᱧ ᱦᱚᱸ ᱞᱮᱥᱲᱚᱜ ᱜᱚᱫ ᱮᱱᱟᱹᱧ᱾ ᱟᱨ ᱟᱹᱰᱤ ᱫᱩᱠ ᱨᱮᱱᱟᱜ ᱠᱟᱛᱷᱟ ᱮᱱᱛᱮᱱ, ᱟᱨ ᱞᱤᱜᱽ ᱦᱚᱸ ᱥᱮᱴᱮᱨ ᱤᱫᱤᱜ ᱠᱟᱱᱟ ᱱᱚᱜᱼᱚᱭ ᱱᱚᱝᱠᱟ, ᱟᱨ ᱟᱹᱰᱤ ᱵᱟᱝ ᱴᱷᱤᱠ ᱦᱟᱹᱥᱩᱧ ᱠᱟᱱᱟ᱾ ᱟᱨ ᱫᱤᱱ ᱜᱮ ᱤᱧ ᱢᱟ ᱵᱚᱞ ᱮᱱᱮᱡ ᱡᱚᱠᱷᱚᱱ ᱪᱮᱫ ᱠᱚᱪᱚᱧ ᱵᱟᱡᱟᱣ ᱜᱚᱫᱚᱜ ᱜᱮᱭᱟ, ᱪᱮᱫ ᱞᱮᱠᱟᱛᱮ ᱪᱚᱝ, ᱟᱹᱰᱤ ᱢᱩᱥᱠᱤᱞ ᱫᱩᱠ ᱜᱮᱢ ᱵᱩᱡᱷᱟᱹᱣᱟ᱾ ᱢᱚᱱᱮ ᱛᱤᱧ ᱵᱷᱟᱹᱵᱤ ᱜᱚᱫᱟ ᱵᱚᱞ ᱮᱱᱮᱡ ᱠᱚᱧ ᱵᱟᱹᱜᱤ ᱜᱚᱫᱟ, ᱟᱨᱮᱢ ᱪᱤᱠᱟᱹᱭᱟ, ᱵᱚᱞ ᱮᱱᱮᱡ ᱦᱚᱸ ᱵᱟᱹᱜᱤ ᱦᱚᱸ ᱴᱟᱴᱠᱟ ᱦᱚᱸ ᱵᱟᱭ ᱜᱟᱱᱚᱜ ᱠᱟᱱᱟ᱾ ᱟᱫᱚ ᱴᱷᱤᱠ ᱜᱮᱭᱟ ᱛᱟᱵᱚᱱ, ᱚᱱᱮ ᱚᱱᱠᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱴᱟᱭᱤᱢ ᱦᱚᱸ ᱱᱟᱦᱟᱜ ᱱᱤᱛᱚᱜ ᱢᱟ 4 ᱵᱟᱡᱮ, 4:30 ᱵᱟᱡᱮ ᱢᱮᱱᱟᱜᱼᱟ, 5:30, 6 ᱵᱟᱡᱮ, ᱢᱟᱱᱮ ᱟᱹᱭᱩᱵ ᱪᱮᱛᱟᱱ ᱦᱟᱸᱜ ᱢᱮᱱᱟᱜᱼᱟ ᱱᱤᱛᱚᱜ ᱴᱟᱭᱤᱢ ᱫᱚ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ ᱛᱟᱵᱚᱱ, ᱟᱨ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾